ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱟᱨ ᱟᱥᱟᱭᱟᱹᱧ ᱟᱯᱮ ᱠᱚ ᱢᱮᱱᱟᱜ ᱯᱮᱭᱟ ᱛᱟᱵᱚ ᱱᱟᱯᱟᱭ ᱨᱮᱜᱮ, ᱟᱨ ᱤᱧ ᱫᱚ ᱛᱟᱵᱚ ᱢᱤᱱᱟᱹᱧᱟ ᱵᱩᱜᱤ ᱨᱮᱜᱮ᱾ ᱟᱫᱚ ᱟᱹᱰᱤ ᱫᱤᱱ ᱦᱩᱭᱱᱟ ᱵᱷᱤᱰᱤᱭᱳ ᱜᱮ ᱵᱟᱹᱧ ᱵᱮᱱᱟᱣ ᱞᱮᱫ ᱛᱟᱦᱮᱸᱫ, ᱟᱫᱚ ᱛᱮᱦᱮᱧ ᱢᱤᱫᱴᱤᱡ ᱵᱷᱤᱰᱤᱭᱳ ᱦᱩᱰᱤᱧ ᱫᱷᱟᱨᱟ ᱛᱟᱵᱚᱱᱤᱧ ᱵᱮᱱᱟᱣᱮᱫᱼᱟ᱾ ᱟᱨ ᱱᱤᱛᱚᱝ ᱫᱚ ᱢᱮᱱᱟᱜ ᱟᱠᱟᱫᱤᱧᱟ ᱤᱧ ᱟᱵᱚᱣᱟᱜ ᱵᱟᱲᱜᱮ ᱥᱮᱫ ᱨᱮ, ᱡᱟᱦᱟᱸ ᱟᱞᱮᱭᱟᱜ ᱯᱩᱠᱷᱨᱤ, ᱯᱩᱠᱷᱨᱤ ᱟᱲᱮ ᱥᱩᱨ ᱨᱮ ᱢᱤᱱᱟᱹᱧᱟ᱾ ᱵᱟᱲᱜᱮ ᱠᱷᱚᱱ ᱫᱚ ᱥᱩᱨ ᱜᱮᱭᱟ, ᱟᱹᱰᱤ ᱫᱚ ᱵᱟᱭ ᱥᱟᱺᱜᱤᱧᱟ᱾ ᱩᱱᱫᱤᱱ ᱦᱚᱸᱧ ᱫᱮᱠᱷᱟᱣ ᱵᱟᱲᱟ ᱟᱠᱟᱫ ᱯᱮᱭᱟ ᱜᱮᱭᱟ ᱱᱚᱣᱟ ᱵᱞᱚᱜ ᱠᱚᱨᱮ᱾ ᱟᱫᱚ ᱱᱚᱜᱼᱚᱭ ᱟᱥᱟᱲ ᱵᱚᱸᱜᱟ ᱯᱟᱨᱚᱢ ᱠᱟᱛᱮ ᱱᱚᱜᱼᱚᱭ ᱥᱟᱱ ᱵᱚᱸᱜᱟᱭ ᱵᱚᱞᱚᱭᱮᱱ ᱜᱮᱭᱟ᱾ ᱥᱟᱱ ᱵᱚᱸᱜᱟ ᱦᱚᱸ ᱵᱟᱨᱟᱵᱟᱹᱨᱤ ᱪᱮᱛᱟᱱ ᱨᱮ, ᱢᱮᱱᱠᱷᱟᱱ ᱫᱟᱜ ᱡᱟᱹᱯᱩᱫ ᱜᱮ ᱵᱟᱹᱱᱩᱜ ᱟᱹᱱᱤᱡ᱾ ᱱᱚᱛᱮ ᱫᱟᱜ ᱫᱚ ᱛᱟᱵᱚᱱᱮ ᱫᱟᱜᱮᱫ ᱜᱮᱭᱟ, ᱢᱮᱱᱠᱷᱟᱱ ᱚᱱᱠᱟ ᱡᱚᱵᱚᱨ ᱫᱷᱟᱨᱟ, ᱢᱟᱱᱮ ᱠᱚᱰᱨᱟ ᱫᱷᱟᱨᱟ ᱫᱚ ᱵᱟᱭ ᱫᱟᱜᱮᱜᱼᱟ, ᱡᱟᱦᱟᱸ ᱤᱫᱤ ᱠᱟᱛᱮ ᱪᱮ ᱵᱟᱹᱫᱽ ᱵᱟᱹᱭᱦᱟᱹᱲ ᱦᱚᱸ, ᱜᱟᱰᱟ ᱢᱩᱸᱰᱩ ᱦᱚᱸ ᱪᱮᱫ ᱦᱚᱸ ᱵᱟᱝ ᱯᱮᱨᱮᱡ ᱜᱮ ᱵᱟᱭ ᱯᱮᱨᱮᱡ ᱟᱠᱟᱱᱟ᱾ ᱵᱟᱹᱫᱽ ᱢᱟ ᱱᱤᱛᱚᱝ ᱦᱟᱹᱨᱤᱡ ᱛᱮ ᱪᱷᱟᱯᱟᱞ ᱪᱷᱚᱯᱚᱞ ᱫᱟᱜ, ᱢᱮᱱᱫᱚ ᱠᱟᱹᱴᱤᱡ ᱛᱟᱞᱟᱝ ᱫᱟᱜ ᱜᱮ ᱵᱟᱭ ᱛᱤᱸᱜᱩ ᱟᱠᱟᱱᱟ᱾ ᱟᱨ ᱱᱤᱛᱚᱝ ᱦᱚᱸ ᱰᱷᱤᱯᱟᱹ ᱵᱟᱹᱫᱽ ᱠᱚᱨᱮ ᱫᱚ ᱚᱱᱠᱟ ᱠᱷᱟᱹᱞᱤ ᱦᱟᱥᱟ ᱠᱚ ᱚᱫᱟ ᱵᱟᱲᱟ ᱟᱠᱟᱱᱟ, ᱢᱮᱱᱠᱷᱟᱱ ᱫᱟᱜ ᱫᱚ ᱵᱟᱹᱱᱩᱜ ᱟᱹᱱᱤᱡ᱾ ᱡᱟᱦᱟᱸ ᱠᱮᱱᱟᱞ ᱥᱩᱨ ᱠᱚ ᱵᱟᱝ ᱵᱟᱹᱭᱦᱟᱹᱲ ᱟᱨ ᱵᱟᱝ ᱵᱮᱲᱟ ᱫᱷᱟᱨᱟ ᱵᱟᱹᱫᱽ ᱠᱚᱨᱮ, ᱢᱤᱫ ᱵᱟᱨ ᱵᱟᱹᱫᱽ ᱠᱚᱨᱮ ᱜᱮ ᱚᱱᱠᱟ ᱫᱟᱜ ᱠᱚᱫᱚ ᱢᱮᱱᱟᱜᱼᱟ, ᱡᱟᱦᱟᱸ ᱤᱫᱤ ᱠᱟᱛᱮ ᱪᱮ ᱚᱱᱟ ᱠᱚᱨᱮ ᱠᱚ ᱠᱟᱲᱦᱟᱱ ᱵᱟᱲᱟᱭᱮᱫᱼᱟ, ᱢᱮᱱᱠᱷᱟᱱ ᱟᱨ ᱵᱟᱝᱠᱷᱟᱱ ᱫᱟᱜ ᱜᱮ ᱵᱟᱹᱱᱩᱜ ᱟᱹᱱᱤᱡ᱾ ᱱᱚᱜᱼᱚᱭ ᱛᱚᱨᱟ ᱯᱩᱠᱷᱨᱤ ᱛᱟᱵᱚ ᱧᱮᱞ ᱢᱟ, ᱱᱚᱜᱼᱚᱭ ᱯᱩᱠᱷᱨᱤ, ᱦᱟᱹᱱᱤ ᱯᱟᱹᱪᱷᱞᱟᱹ ᱨᱮ ᱵᱟᱹᱵᱩᱭ ᱦᱟᱹᱠᱩᱭ ᱵᱟᱹᱬᱥᱤᱭᱮᱫ ᱠᱚᱣᱟ᱾ ᱚᱸᱰᱮ ᱯᱩᱠᱷᱨᱤ ᱦᱚᱸ ᱱᱚᱜᱼᱚᱭ ᱟᱫᱷᱟ ᱦᱚᱸ ᱵᱟᱭ ᱯᱮᱨᱮᱡ ᱟᱠᱟᱱᱟ᱾ ᱟᱨ ᱱᱟᱥᱮ ᱪᱷᱚᱲᱮ ᱫᱟᱜ ᱛᱮ ᱱᱚᱜᱼᱚᱭ ᱜᱷᱟᱥ ᱠᱚᱢᱟ ᱚᱢᱚᱱ ᱟᱠᱟᱱ ᱜᱮᱭᱟ᱾ ᱱᱤᱛᱚᱝ ᱫᱚ ᱛᱟᱵᱚ ᱢᱮᱱᱟᱜ ᱟᱠᱟᱫᱤᱧᱟ ᱵᱟᱹᱫᱽ ᱯᱟᱥᱴᱟ ᱨᱮ᱾ ᱱᱚᱜᱼᱚᱭ ᱧᱮᱞ ᱯᱮ, ᱢᱟᱨᱟᱝ ᱵᱟᱥᱟ ᱵᱟᱹᱫᱽ, ᱵᱟᱹᱫᱽ ᱢᱟ ᱢᱮᱱᱟᱜᱼᱟ᱾ ᱱᱚᱜᱼᱚᱭ ᱦᱩᱲᱩ ᱠᱚᱦᱚᱸ ᱱᱟᱥᱮ ᱪᱷᱚᱲᱮ ᱚᱢᱚᱱ ᱟᱠᱟᱱᱟ, ᱢᱮᱱᱠᱷᱟᱱ ᱫᱟᱜ ᱜᱮ ᱵᱟᱹᱱᱩᱜ ᱟᱹᱱᱤᱡ᱾ ᱱᱚᱣᱟ ᱠᱚᱫᱚ ᱦᱩᱱᱟᱹᱝ ᱠᱟᱰᱦᱟᱱ ᱠᱚ ᱟᱹᱰᱤ ᱡᱩᱛ ᱜᱟᱱᱚᱜᱼᱟ, ᱢᱮᱱᱠᱷᱟᱱ ᱟᱨ ᱪᱮᱫ ᱮᱢ ᱢᱮᱱᱟ, ᱫᱟᱜ ᱜᱮ ᱵᱟᱹᱱᱩᱜ ᱟᱹᱱᱤᱡ᱾ ᱱᱚᱜᱼᱚᱭ ᱟᱨ ᱦᱟᱱᱮ ᱯᱟᱹᱪᱷᱞᱟᱹ ᱥᱮᱫ ᱨᱮ ᱡᱟᱦᱟᱸ ᱦᱟᱹᱨᱭᱟᱹᱲ ᱜᱮ ᱵᱟᱵᱚᱱ ᱧᱮᱞᱮᱜᱼᱟ ᱵᱩᱨᱩ, ᱚᱱᱟ ᱫᱚ ᱛᱟᱵᱚᱱ ᱦᱟᱸᱜ ᱵᱟᱫᱟᱢ ᱵᱩᱨᱩ ᱠᱟᱱᱟ᱾ ᱵᱟᱫᱟᱢ ᱵᱩᱨᱩ ᱠᱷᱚᱱ ᱴᱷᱤᱠ ᱪᱟᱸᱫᱚ ᱦᱟᱹᱥᱩᱨ ᱟᱵᱚ ᱫᱚ 5-7 ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫ ᱵᱚᱱᱟ᱾ ᱳᱰᱤᱥᱟ ᱯᱚᱱᱚᱛ ᱨᱮᱭᱟᱜ ᱵᱷᱚᱸᱡᱽ ᱫᱤᱥᱚᱢ ᱨᱮᱭᱟᱜ ᱱᱚᱜᱼᱚᱭ ᱠᱩᱥᱢᱤ ᱵᱞᱚᱠ ᱵᱟᱫᱟᱢ ᱯᱟᱦᱟᱲ ᱥᱩᱨ ᱨᱮ ᱟᱵᱚ ᱚᱲᱟᱜ ᱫᱚ᱾ ᱵᱟᱲᱟᱭ ᱟᱠᱟᱫ ᱜᱮᱭᱟ ᱵᱚ ᱯᱟᱞᱮᱱᱚᱜ, ᱢᱮᱱᱠᱷᱟᱱ ᱱᱚᱛᱮ ᱵᱚᱭᱦᱟ ᱫᱟᱜ ᱡᱟᱹᱯᱩᱫ ᱠᱚᱫᱚ ᱟᱹᱰᱤ ᱮᱴᱠᱮᱴᱚᱬᱮ ᱜᱮᱭᱟ᱾ ᱟᱨ ᱱᱮᱥ ᱫᱚ ᱪᱟᱥ ᱠᱚ ᱜᱟᱱᱚᱜᱼᱟ ᱪᱮ ᱵᱟᱝᱟ ᱵᱟᱭ ᱨᱚᱲᱚᱜᱚᱜ ᱠᱟᱱᱟ᱾ ᱱᱤᱛᱚᱝ ᱫᱷᱟᱹᱨᱤᱡ ᱛᱮ ᱢᱟ ᱴᱷᱤᱠ ᱜᱮ ᱧᱮᱞᱚᱜ ᱠᱟᱱᱟ, ᱢᱮᱱᱫᱚ ᱫᱟᱜ ᱦᱩᱱᱟᱹᱝ ᱱᱤᱛᱚᱝ ᱦᱤᱡᱩᱜ ᱠᱷᱟᱱ, ᱵᱮᱥ ᱫᱷᱟᱨᱟᱭ ᱫᱟᱜ ᱡᱟᱹᱲᱤ ᱠᱷᱟᱱ ᱫᱚ ᱠᱟᱲᱦᱟᱱ ᱠᱚᱦᱚᱸ ᱜᱟᱱᱚᱜᱼᱟ, ᱠᱟᱹᱢᱤ ᱠᱚᱦᱚᱸ ᱪᱟᱹᱞᱩᱜᱼᱟ, ᱵᱟᱹᱫᱽ ᱠᱟᱹᱢᱤ ᱠᱚ᱾ ᱟᱨ ᱟᱵᱚ ᱟᱹᱛᱩ ᱫᱤᱥᱚᱢ ᱦᱚᱲ ᱢᱟ ᱵᱟᱹᱫᱽ ᱵᱟᱹᱭᱦᱟᱹᱲ ᱨᱮᱜᱮ ᱡᱟᱹᱥᱛᱤ ᱵᱚ ᱵᱷᱚᱨᱥᱟᱭᱟ᱾ ᱢᱮᱱᱠᱷᱟᱱ ᱱᱮᱥ ᱫᱚ ᱚᱠᱟ ᱞᱮᱠᱟᱜᱼᱟ, ᱵᱟᱭ ᱨᱚᱲᱚᱜᱚᱜ ᱠᱟᱱᱟ᱾ ᱟᱨ ᱱᱚᱜᱼᱚᱭ ᱵᱟᱹᱫᱽ ᱵᱟᱹᱭᱦᱟᱹᱲ ᱢᱟ ᱦᱟᱹᱨᱭᱟᱹᱲ ᱜᱮ ᱧᱮᱞᱚᱜ ᱠᱟᱱᱟ, ᱢᱮᱱᱠᱷᱟᱱ ᱟᱨ ᱠᱟᱹᱴᱤᱡ ᱦᱩᱱᱟᱹᱝ ᱡᱳᱨ ᱫᱷᱟᱨᱟᱭ ᱫᱟᱜᱽ ᱠᱷᱟᱱ ᱟᱹᱰᱤ ᱱᱟᱯᱟᱭ ᱠᱚᱜᱼᱟ᱾ ᱵᱟᱹᱵᱩ ᱛᱟᱵᱚ ᱦᱟᱹᱠᱩᱭ ᱵᱟᱹᱬᱥᱤᱭᱮᱫ ᱠᱚ ᱛᱟᱦᱮᱸᱫ, ᱱᱩᱭ ᱛᱚᱨᱟ ᱦᱮᱡ ᱮᱱᱟ᱾ ᱛᱤᱱᱟᱹᱜ ᱮᱢ ᱵᱟᱹᱬᱥᱤ ᱠᱮᱫ ᱠᱚᱣᱟ ᱵᱟᱹᱵᱩ? ᱢᱤᱫᱴᱟᱜ ᱦᱚᱸ ᱵᱟᱝᱟ? ᱦᱮᱸ, ᱦᱟᱹᱠᱩ ᱠᱚᱦᱚᱸ ᱠᱚ ᱜᱚᱡ ᱪᱟᱵᱟᱭᱮᱱᱟ ᱪᱮᱫ ᱮᱱᱠᱷᱟᱱ ᱫᱚ? ᱦᱮᱸ? ᱦᱮᱸ ᱵᱟᱹᱵᱩ᱾ ᱟᱪᱪᱷᱟ, ᱫᱟᱠᱟ ᱠᱚ ᱛᱟᱞᱟᱝ ᱡᱚᱢ ᱢᱮ, ᱟᱫᱚ ᱦᱮᱡ ᱠᱟᱛᱮ ᱱᱟᱦᱟᱜ ᱞᱟᱝ ᱵᱟᱹᱬᱥᱤ ᱠᱚᱣᱟ, ᱦᱳᱭ ᱥᱮ? ᱦᱳᱭ᱾ ᱦᱮᱸ? ᱟᱫᱚ ᱡᱚᱛᱚ ᱦᱚᱲ ᱵᱟᱠᱷᱨᱟ ᱵᱟᱹᱬᱥᱤ ᱠᱚᱢ, ᱦᱳᱭ᱾ ᱦᱮᱸ? ᱵᱟᱹᱫᱽ ᱵᱟᱹᱭᱦᱟᱹᱲ ᱢᱟ ᱱᱚᱜᱼᱚᱭ ᱟᱹᱰᱤ ᱱᱟᱯᱟᱭ ᱜᱮ ᱦᱟᱹᱨᱭᱟᱹᱲ ᱜᱮ ᱧᱮᱞᱚᱜ ᱠᱟᱱᱟ, ᱢᱮᱱᱠᱷᱟᱱ ᱱᱟᱥᱮ ᱱᱟᱥᱮ ᱫᱟᱜᱮᱜᱼᱟ, ᱵᱟᱹᱫᱽ ᱨᱮ ᱫᱟᱜ ᱜᱮ ᱵᱟᱹᱱᱩᱜ ᱟᱹᱱᱤᱡ᱾ ᱱᱚᱛᱮ ᱛᱟᱵᱚᱱ ᱧᱮᱞ ᱯᱮ ᱱᱚᱜᱼᱚᱭ᱾ ᱦᱮᱸ᱾ ᱱᱚᱜᱼᱚ ᱱᱚᱝᱠᱟ᱾ ᱱᱚᱜᱼᱚᱭ ᱛᱚᱨᱟ ᱠᱮᱱᱟᱞ ᱛᱟᱵᱚ ᱟᱵᱚ ᱵᱟᱲᱜᱮ ᱥᱮᱫ ᱛᱮᱜᱮ ᱪᱟᱞᱟᱣ ᱟᱠᱟᱱᱟ᱾ ᱠᱮᱱᱟᱞ ᱦᱚᱸ ᱨᱚᱦᱚᱲ, ᱱᱚᱜᱼᱚᱭ ᱴᱷᱟᱝᱠᱟ ᱴᱷᱟᱲᱟᱝ ᱜᱷᱟᱥ ᱠᱚ ᱚᱢᱚᱱ ᱟᱠᱟᱱᱟ᱾ ᱦᱟᱱᱛᱮ ᱠᱷᱚᱱ ᱫᱟᱜ ᱦᱤᱡᱩᱜ ᱠᱟᱛᱷᱟ ᱦᱩᱱᱟᱹᱝ᱾ ᱟᱨ ᱱᱚᱰᱮ ᱫᱚ ᱯᱚᱦᱚ ᱫᱷᱟᱨᱟᱭ ᱫᱟᱜ ᱞᱮᱠᱷᱟᱱ ᱚᱱᱟ ᱢᱚᱡᱽᱜᱟ ᱥᱮᱫ ᱠᱷᱚᱱ ᱫᱟᱜ ᱦᱤᱡᱩᱜᱼᱟ ᱟᱹᱰᱤ ᱯᱚᱦᱚ᱾ ᱢᱮᱱᱠᱷᱟᱱ ᱱᱮᱥ ᱢᱟ ᱱᱚᱜᱼᱚᱭ ᱠᱮᱱᱟᱞ ᱠᱚᱦᱚᱸ ᱨᱚᱦᱚᱲ ᱪᱟᱵᱟ ᱟᱠᱟᱱᱟ᱾ ᱱᱚᱜᱼᱚᱭ ᱛᱚᱨᱟ ᱫᱚ ᱵᱟᱲᱜᱮ ᱵᱟᱹᱫᱽ ᱧᱮᱞ ᱢᱟ, ᱵᱟᱲᱜᱮ ᱵᱟᱹᱫᱽ ᱨᱮᱦᱚᱸ ᱫᱟᱜ ᱜᱮ ᱵᱟᱹᱱᱩᱜ ᱟᱹᱱᱤᱡ᱾ ᱥᱮᱨᱢᱟ ᱠᱚᱢᱟ ᱢᱤᱢᱤᱫ ᱫᱷᱟᱣ ᱫᱟᱜ ᱵᱟᱲᱟ ᱜᱚᱫᱟ, ᱢᱤᱫ ᱫᱷᱟᱣ ᱫᱚᱭ ᱨᱤᱢᱤᱞ ᱜᱚᱫᱟ᱾ ᱱᱚᱛᱮ ᱨᱮ ᱟᱵᱚᱣᱟᱜ ᱵᱟᱲᱜᱮ, ᱱᱚᱛᱮ ᱡᱚᱱᱰᱨᱟ ᱠᱚ ᱱᱟᱥᱮ ᱪᱷᱚᱲᱮ ᱵᱚ ᱮᱨ ᱟᱠᱟᱜᱼᱟ, ᱡᱚᱱᱰᱨᱟ ᱠᱚ ᱟᱨ ᱨᱟᱦᱮᱲ ᱠᱚ, ᱚᱱᱟ ᱠᱚᱦᱚᱸ ᱱᱟᱥᱮ ᱚᱢᱚᱱᱚᱜ ᱠᱟᱱᱟ᱾ ᱟᱫᱚ ᱧᱮᱞᱟᱵᱚ ᱪᱮᱫ ᱞᱮᱠᱟ ᱱᱮᱥ ᱫᱚ ᱥᱟᱶᱟᱭᱟ ᱪᱮ ᱥᱟᱹᱜᱩᱱᱟ, ᱥᱟᱶᱟᱭᱟ ᱪᱮ ᱟᱠᱟᱞᱟᱭ᱾ ᱱᱚᱛᱮ ᱠᱷᱚᱱ ᱢᱟ ᱱᱚᱜᱼᱚᱭ ᱟᱹᱰᱤ ᱪᱮᱦᱨᱟ ᱦᱟᱹᱨᱭᱟᱹᱲ ᱜᱮ ᱧᱮᱞᱚᱜ ᱠᱟᱱᱟ᱾ ᱦᱟᱱᱮ ᱡᱟᱦᱟᱸ ᱫᱟᱨᱮ ᱠᱚ ᱧᱮᱞᱚᱜ ᱠᱟᱱᱟ, ᱚᱱᱛᱮ ᱨᱮᱵᱚ ᱛᱟᱦᱮᱸ ᱠᱟᱱ ᱛᱟᱦᱮᱸᱫ, ᱚᱱᱟ ᱫᱚ ᱯᱩᱠᱷᱨᱤ ᱟᱲᱮ ᱠᱟᱱᱟ᱾ ᱥᱟᱜᱣᱟᱱ ᱵᱚ ᱨᱚᱦᱚᱭ ᱟᱠᱟᱫᱼᱟ ᱚᱸᱰᱮ ᱢᱟ᱾ ᱚᱱᱟ ᱵᱟᱲᱜᱮ ᱵᱚ ᱥᱮᱴᱮᱨ ᱮᱱᱟ᱾ ᱵᱟᱲᱜᱮ ᱫᱟᱨᱮ ᱠᱚᱦᱚᱸ ᱵᱩᱥᱩᱵ ᱟᱨ ᱱᱚᱛᱮ ᱢᱟᱫ ᱠᱚ᱾ ᱱᱟᱛᱮ ᱫᱚ ᱚᱲᱟᱜ ᱵᱚ ᱥᱮᱴᱮᱨ ᱠᱮᱜᱼᱟ ᱱᱚᱜᱼᱚᱭ᱾ ᱟᱫᱚ ᱵᱟᱹᱵᱩ, ᱠᱟᱴᱟ ᱠᱚ ᱟᱹᱨᱩᱵᱚᱜ ᱢᱮ ᱛᱟᱞᱟᱝ ᱫᱚ, ᱦᱳᱭ ᱥᱮ? ᱠᱟᱴᱟ ᱠᱚ ᱟᱹᱨᱩᱵ ᱥᱮ ᱫᱟᱠᱟ ᱠᱚ ᱡᱚᱢᱟᱞᱟᱝ᱾ 12ᱴᱟ ᱯᱟᱠᱷᱟ ᱯᱟᱹᱠᱷᱤ ᱥᱚᱢᱚᱭ ᱦᱩᱭᱩᱜ ᱠᱟᱱᱟ᱾ ᱫᱟᱠᱟ ᱦᱚᱸ ᱟᱹᱣᱨᱤ ᱵᱚ ᱡᱚᱢᱟ, ᱡᱚᱢ ᱵᱟᱲᱟ ᱧᱚᱜ ᱞᱮᱜᱮ ᱵᱚ᱾ ᱥᱮᱛᱟᱜ ᱵᱚ ᱠᱷᱟᱹᱡᱟᱹᱲᱤ ᱠᱚ ᱵᱚ ᱡᱚᱢ ᱵᱟᱲᱟ ᱧᱚᱜ ᱞᱮᱜᱼᱟ᱾ ᱟᱫᱚ ᱱᱟᱥᱮ ᱪᱷᱚᱲᱮ ᱫᱟᱜ ᱵᱟᱲᱟ ᱧᱚᱜ ᱟᱠᱟᱫᱼᱟᱭ, ᱫᱟᱜ ᱢᱟ ᱱᱚᱝᱠᱟ ᱦᱚᱨ ᱞᱚᱥᱚᱫ ᱜᱮ, ᱢᱮᱱᱠᱷᱟᱱ ᱡᱳᱨ ᱫᱚ ᱵᱟᱹᱱᱩᱜ ᱟᱹᱱᱤᱡ᱾